ᱦᱟᱹᱵᱤᱡ ᱫᱩᱥᱢᱚᱱ ᱵᱟᱵᱚᱱ ᱢᱟᱱᱟᱣ ᱟᱠᱟᱫ ᱠᱚᱣᱟ᱾ ᱟᱵᱚᱨᱮᱱ ᱜᱟᱱᱰᱟᱨ ᱠᱟᱱᱟ ᱠᱚ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱫ ᱯᱮ ᱠᱟᱱᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ ᱥᱟᱯᱲᱟᱣ ᱠᱟᱛᱮᱧ ᱦᱮᱡ ᱠᱟᱱᱟ, ᱟᱨ ᱱᱚᱣᱟ ᱫᱚ ᱨᱤᱯᱞᱟᱭ ᱵᱷᱤᱰᱤᱭᱳ ᱜᱮ᱾ ᱡᱟᱦᱟᱸ ᱥᱠᱨᱤᱱ ᱨᱮᱵᱚᱱ ᱧᱮᱞ ᱫᱟᱲᱮᱭᱟᱭ ᱠᱟᱱ ᱴᱷᱤᱠ ᱩᱱᱤ ᱜᱮ, ᱟᱨ ᱩᱱᱤᱭᱟᱜ ᱧᱩᱛᱩᱢ ᱥᱩᱱᱤᱞ ᱥᱚᱨᱮᱱ ᱠᱟᱱ ᱛᱟᱭᱟ᱾ ᱟᱨ ᱱᱩᱭ ᱥᱩᱱᱤᱞ ᱥᱚᱨᱮᱱ ᱫᱚ ᱥᱚᱝᱥᱚᱫ ᱨᱮ ᱱᱩᱭ ᱫᱚᱭ ᱨᱚᱲᱟ, ᱟᱨ ᱱᱩᱭᱟᱜ ᱢᱚᱪᱟ ᱠᱷᱚᱱ ᱟᱸᱡᱚᱢ ᱞᱟᱹᱜᱤᱫ ᱛᱮ ᱟᱯᱮ ᱠᱚ ᱴᱷᱮᱱᱤᱧ ᱥᱚᱫᱚᱨ ᱤᱫᱤ ᱠᱟᱱᱟ, ᱟᱨ ᱩᱱᱤ ᱨᱤᱯᱞᱟᱭ ᱮᱢᱟᱭ ᱞᱟᱹᱜᱤᱫ ᱛᱮ ᱤᱧ ᱫᱚᱧ ᱥᱟᱯᱲᱟᱣ ᱟᱠᱟᱱᱟ᱾ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱞᱟᱹᱜᱤᱫ ᱛᱮ ᱪᱮᱥᱴᱟᱭ ᱛᱟᱵᱚᱱ ᱯᱮ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ ᱪᱮᱫ ᱵᱟᱵᱚᱛ ᱨᱮ ᱵᱷᱤᱰᱤᱭᱳ ᱵᱮᱱᱟᱜ ᱠᱟᱱᱟ ᱢᱮᱱᱛᱮ᱾ ᱱᱚᱣᱟ ᱱᱤᱥᱪᱚᱭ ᱜᱮᱯᱮ ᱵᱩᱡᱷᱟᱹᱣ ᱫᱟᱲᱮᱭᱟᱜ ᱠᱷᱟᱡ ᱫᱮᱞᱟ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞᱟ, ᱛᱚᱵᱮ ᱟᱹᱱᱤᱡ ᱜᱮ ᱱᱚᱣᱟ ᱨᱮᱭᱟᱜ ᱵᱚᱱ ᱵᱩᱡᱷᱟᱹᱣ ᱫᱟᱲᱮᱭᱟᱜᱼᱟ ᱪᱮᱫ ᱠᱟᱱᱟ ᱢᱮᱱᱛᱮ᱾ ᱫᱮᱞᱟ ᱵᱷᱤᱰᱤᱭᱳ ᱵᱟᱝ ᱫᱮᱨᱤ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱤᱛ ᱦᱟᱹᱵᱤᱡ ᱪᱮᱫ ᱱᱤᱛ ᱦᱟᱹᱵᱤᱡ ᱭᱟ? ᱨᱚᱲ ᱢᱮ, ᱡᱩᱜᱽ ᱚᱫᱷᱤᱠᱟᱞ ᱠᱷᱚᱱ᱾ ᱦᱟᱹᱵᱤᱡ ᱫᱩᱥᱢᱚᱱ ᱵᱟᱵᱚᱱ ᱢᱟᱱᱟᱣ ᱟᱠᱟᱫ ᱠᱚᱣᱟ᱾ ᱟᱨᱮ, ᱚᱱᱟ ᱢᱟ ᱵᱷᱟᱜᱮ ᱠᱟᱛᱷᱟ ᱠᱟᱱ ᱜᱮ, ᱡᱩᱫᱤ ᱵᱟᱯᱮ ᱢᱟᱱᱟᱣ ᱞᱮᱠᱚ ᱠᱷᱟᱡ ᱢᱟ ᱟᱹᱰᱤ ᱢᱚᱡᱽ ᱜᱮ᱾ ᱟᱵᱚᱨᱮᱱ ᱜᱟᱱᱰᱟᱨ ᱠᱟᱱᱟ ᱠᱚ᱾ ᱟᱨᱮ, ᱜᱟᱱᱰᱟᱨ ᱜᱮ ᱵᱟᱢ ᱧᱮᱞ ᱠᱟᱜ ᱠᱚᱣᱟ ᱟᱨᱮᱢ ᱨᱚᱲ ᱫᱟ ᱜᱟᱱᱰᱟᱨ ᱠᱟᱱᱟ ᱠᱚ ᱟᱵᱚᱨᱮᱱ᱾ ᱢᱮᱱᱠᱷᱟᱱ ᱩᱱᱠᱩ ᱜᱟᱱᱰᱟᱨ ᱨᱮᱭᱟᱜ ᱪᱤᱱᱛᱟᱹᱭ ᱢᱮ, ᱜᱟᱱᱰᱟᱨ ᱠᱚ ᱪᱮᱫ ᱞᱮᱠᱟᱱᱟ, ᱚᱱᱟ ᱟᱨ ᱚᱱᱟ ᱵᱷᱟᱜᱮ ᱥᱚᱴᱷᱤᱠ ᱠᱟᱛᱮ ᱜᱮ ᱨᱚᱲ ᱢᱮ ᱦᱟᱸᱜ, ᱟᱫᱚᱢ ᱵᱩᱡᱷᱟᱹᱣ ᱟᱞᱮᱭᱟ ᱟᱞᱮ ᱫᱚᱞᱮ ᱜᱟᱱᱰᱟᱨ ᱠᱟᱱᱟ ᱢᱮᱱᱛᱮ᱾ ᱟᱨ ᱡᱩᱫᱤ ᱥᱚᱴᱷᱤᱠ ᱠᱟᱛᱮ ᱦᱚᱸ ᱡᱩᱫᱤ ᱵᱟᱢ ᱧᱟᱢ ᱞᱮᱠᱷᱟᱱ, ᱛᱚᱵᱮ ᱟᱞᱮ ᱞᱮ ᱢᱮᱱᱟ ᱟᱢ ᱫᱚᱢ ᱜᱟᱱᱰᱟᱨ ᱠᱟᱱᱟ, ᱟᱞᱮ ᱤᱥᱟᱹᱭ ᱦᱚᱲ ᱨᱮᱱ ᱟᱢ ᱫᱚᱢ ᱜᱟᱱᱰᱟᱨ ᱠᱟᱱᱟ᱾ ᱟᱨᱮᱢ ᱵᱟᱰᱟᱭ ᱜᱮᱭᱟ ᱵᱟᱝ, ᱜᱟᱱᱰᱟᱨ ᱫᱚ ᱪᱮᱫ ᱠᱚ ᱡᱚᱢᱟ? ᱜᱟᱱᱰᱟᱨ ᱫᱚᱠᱚ ᱡᱚᱢᱟ ᱥᱮᱭᱟ ᱠᱟᱴ᱾ ᱢᱮᱱᱠᱷᱟᱱ ᱟᱢ ᱫᱚ ᱥᱮᱭᱟ ᱠᱟᱴ ᱡᱚᱢ ᱵᱚᱫᱚᱞ ᱠᱟᱛᱮ ᱟᱢ ᱫᱚ ᱥᱟᱨᱟ ᱫᱤᱱ ᱦᱟᱺᱰᱤ ᱧᱩ ᱧᱩ ᱛᱮ ᱜᱚᱴᱟ ᱠᱩᱞᱦᱤ ᱠᱚᱨᱮ ᱜᱤᱛᱤᱡ ᱵᱟᱲᱟᱭ ᱠᱟᱛᱮ ᱮᱢ ᱮᱦᱮᱨ ᱡᱤᱠᱤ ᱵᱟᱲᱟᱭ ᱠᱟᱱᱟ, ᱵᱩᱡᱷᱟᱹᱣ? ᱟᱵᱚ ᱫᱚ ᱦᱤᱨᱠᱷᱟᱹ ᱜᱮᱠᱚ ᱧᱮᱞᱮᱫ ᱵᱚᱱᱟ᱾ ᱦᱮᱸᱭᱟ, ᱟᱢ ᱫᱚ ᱦᱤᱨᱠᱷᱟᱹ ᱜᱮᱞᱮ ᱧᱮᱞ ᱢᱮᱭᱟ᱾ ᱦᱟᱺᱰᱤ ᱧᱩ ᱵᱩᱞ ᱛᱮᱢ ᱧᱩᱛ ᱦᱚᱛᱮᱲᱮ ᱠᱚᱜᱼᱟ ᱭᱟ, ᱚᱠᱚᱭ ᱵᱚᱞᱮ ᱜᱟᱛᱮ ᱢᱮᱭᱟ? ᱟᱨ ᱟᱢ ᱥᱟᱞᱟᱜ ᱫᱚ ᱚᱠᱚᱭ ᱨᱚᱲᱟ ᱵᱚᱞᱮ? ᱟᱢ ᱢᱟ ᱚᱱᱮ ᱚᱱᱠᱟᱢ ᱞᱮᱛᱨᱟ ᱜᱮᱢ ᱧᱮᱞᱚᱜ ᱠᱟᱱ, ᱢᱟᱹᱭᱞᱟᱹ ᱜᱮ᱾ ᱵᱤᱫᱤᱱ ᱦᱚᱲ ᱫᱚ ᱜᱟᱱᱫᱟ ᱠᱚ ᱛᱟᱦᱮᱱᱟ᱾ ᱟᱸᱡᱚᱢ ᱠᱮᱫᱟ ᱯᱮ ᱵᱤᱫᱤᱱ ᱥᱚᱢᱟᱡᱽ ᱨᱮᱱ ᱠᱚ, ᱥᱩᱱᱤᱞ ᱥᱚᱨᱮᱱ ᱪᱮᱫ ᱮ ᱢᱮᱱᱮᱫ ᱠᱟᱱᱟ? ᱥᱩᱱᱤᱞ ᱥᱚᱨᱮᱱ ᱮ ᱢᱮᱱᱮᱫ ᱠᱟᱱᱟ, ᱟᱯᱮ ᱫᱚ ᱵᱚᱞᱮ ᱜᱟᱱᱫᱷᱟ ᱜᱮᱯᱮ ᱛᱟᱦᱮᱱᱟ, ᱵᱚᱞᱮ ᱟᱹᱰᱤ ᱟᱹᱲᱤᱥ ᱜᱮᱯᱮ ᱧᱮᱞᱚᱜᱼᱟ᱾ ᱵᱤᱫᱤᱱ ᱦᱚᱲ ᱫᱚ ᱦᱤᱨᱠᱷᱟᱹ ᱜᱮᱠᱚ ᱧᱮᱞᱚᱜᱼᱟ᱾ ᱟᱨᱮ ᱟᱸᱡᱚᱢ ᱯᱮ ᱦᱳ, ᱵᱤᱫᱤᱱ ᱥᱚᱢᱟᱡᱽ ᱨᱮᱱ ᱠᱚ ᱪᱮᱫ ᱮ ᱢᱮᱛᱟ ᱯᱮ ᱠᱟᱱᱟ? ᱮᱱᱛᱮ ᱦᱤᱨᱠᱷᱟᱹ ᱜᱮᱯᱮ ᱧᱮᱞᱚᱜᱼᱟ ᱵᱚᱞᱮ᱾ ᱩᱱᱠᱩ ᱫᱚ ᱥᱮᱱᱴ ᱞᱟᱜᱟᱣ ᱠᱟᱛᱮ ᱪᱤᱠᱟᱹᱲ ᱠᱚ ᱧᱮᱞᱚᱜᱼᱟ᱾ ᱚᱠᱚᱭ ᱨᱮᱭᱟᱜ ᱮᱢ ᱨᱚᱲᱮᱫ ᱠᱟᱱᱟ, ᱵᱤᱫᱤᱱ ᱥᱚᱢᱟᱡᱽ ᱥᱮ ᱟᱯᱮ ᱥᱮ ᱟᱞᱮ? ᱚᱠᱚᱭ ᱠᱚ ᱧᱮᱞᱚᱜᱼᱟ ᱪᱤᱠᱟᱹᱲ ᱫᱚ ᱥᱮᱱᱴ ᱞᱟᱜᱟᱣ ᱠᱟᱛᱮ ᱫᱚ? ᱞᱟᱹᱭ ᱵᱩᱡᱷᱟᱹᱣ ᱞᱮ ᱢᱮᱥᱮ, ᱚᱠᱚᱭ ᱠᱚ ᱧᱮᱞᱚᱜᱼᱟ ᱪᱤᱠᱟᱹᱲ ᱜᱮᱠᱚ ᱧᱮᱞᱚᱜ ᱫᱚ? ᱟᱨᱮ ᱟᱢ ᱦᱚᱸ ᱚᱱᱮᱢ ᱧᱩᱭᱮᱫ ᱠᱟᱱ, ᱚᱱᱟ ᱩᱞᱟᱹ ᱛᱩᱫ ᱠᱟᱛᱮ ᱜᱚᱴᱟ ᱦᱚᱲᱢᱚ ᱨᱮ, ᱜᱚᱴᱟ ᱢᱮᱫᱦᱟ ᱨᱮ ᱚᱡᱚᱜ ᱡᱚᱝᱟᱱ ᱢᱮᱥᱮ, ᱪᱤᱠᱟᱛᱮ ᱵᱚᱞᱮ ᱟᱢ ᱫᱚ ᱪᱤᱠᱟᱹᱲ ᱜᱮ ᱵᱟᱢ ᱧᱮᱞᱚᱜᱼᱟ? ᱦᱮᱸ ᱠᱟᱱᱟ ᱥᱮ ᱵᱟᱝ ᱵᱚᱭᱦᱟ? ᱦᱮᱸ ᱠᱟᱱ ᱜᱮᱭᱟ, ᱤᱧ ᱥᱮᱫ ᱠᱷᱚᱱ ᱦᱚᱸ ᱟᱹᱰᱤ ᱥᱟᱨᱦᱟᱣ᱾ ᱟᱢᱮᱢ ᱨᱚᱲ ᱦᱚᱪᱚᱭᱮᱫ ᱠᱟᱱ ᱟᱨ ᱤᱧ ᱟᱢᱤᱧ ᱢᱮᱛᱟᱢ ᱠᱟᱱ ᱱᱚᱝᱠᱟ ᱠᱚᱨᱟᱣ ᱢᱮ ᱦᱟᱸᱜ, ᱦᱳᱭ᱾ ᱢᱟ ᱱᱚᱣᱟ ᱞᱟᱹᱜᱤᱫ ᱛᱮ ᱤᱧ ᱦᱚᱸ ᱛᱤᱧ ᱛᱷᱟᱭᱚᱭᱮᱫᱟ᱾ ᱡᱚᱢᱟᱠᱚ ᱟᱵᱚᱣᱟᱜ᱾ ᱪᱮᱫ ᱞᱮ ᱡᱚᱢᱟᱭᱟ ᱟᱢᱟᱜ ᱫᱚ? ᱟᱹᱦᱟᱹᱜ, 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 ᱟᱢᱟᱜ ᱫᱚ ᱵᱟᱞᱮ ᱡᱚᱢᱟᱭᱟ ᱟᱞᱮ ᱫᱚ᱾ ᱱᱩᱠᱨᱤᱭᱟᱠᱚ ᱟᱵᱚᱣᱟᱜ᱾ ᱪᱮᱫ ᱞᱮ ᱱᱩᱠᱨᱤᱭᱟ? ᱱᱩᱠᱨᱤ ᱫᱚ ᱟᱢᱟᱜ ᱵᱟᱝ ᱞᱟᱜᱟᱣ ᱞᱮᱭᱟ, ᱟᱞᱮᱭᱟᱜ ᱱᱩᱠᱨᱤ ᱜᱮ ᱢᱮᱱᱟᱜᱼᱟ᱾ ᱜᱤᱫᱽᱨᱟᱹ ᱠᱚ ᱯᱟᱲᱦᱟᱣ ᱦᱚᱪᱚ ᱠᱚᱣᱟ ᱟᱵᱚᱣᱟᱜ᱾ ᱟᱞᱮ ᱫᱚ ᱜᱤᱫᱽᱨᱟᱹ ᱞᱮ ᱯᱟᱲᱦᱟᱣ ᱦᱚᱪᱚ ᱠᱚᱣᱟ ᱢᱤᱥᱚᱱ ᱨᱮ ᱟᱨ ᱵᱟᱝᱠᱷᱟᱱ ᱥᱚᱨᱠᱟᱨᱤ ᱥᱠᱩᱞ ᱨᱮ, ᱮᱱᱨᱮᱦᱚᱸ ᱟᱯᱮᱭᱟᱜ ᱨᱮᱫᱚ ᱵᱟᱝ ᱜᱮᱭᱟ ᱟᱨ ᱥᱮ ᱟᱢᱟᱜ ᱨᱮᱫᱚ ᱵᱟᱝ᱾ ᱟᱨ ᱫᱮᱣᱛᱟ ᱫᱚ ᱚᱠᱟᱨᱮ? ᱦᱟᱱᱮ ᱜᱟᱝᱜᱟ ᱯᱟᱨᱚᱢ, ᱦᱟᱱᱮ ᱵᱤᱫᱮᱥ ᱨᱮ᱾ ᱫᱮᱣᱛᱟ ᱫᱚ ᱟᱞᱮ ᱨᱮᱱ ᱫᱚ ᱵᱟᱹᱱᱩᱜ ᱠᱚᱣᱟ, ᱫᱮᱣᱛᱟ ᱫᱚ ᱢᱮᱱᱟᱜ ᱠᱚᱣᱟ ᱟᱢ ᱨᱮᱱ, ᱟᱨ ᱫᱮᱣᱛᱟ ᱫᱚ ᱟᱞᱮ ᱨᱮᱱ ᱫᱚ ᱵᱟᱹᱱᱩᱜ ᱠᱚᱣᱟ᱾ ᱟᱞᱮ ᱨᱮᱱ ᱫᱚ ᱥᱤᱨᱤᱯ ᱤᱥᱚᱨ ᱜᱮ ᱢᱮᱱᱟᱭᱟ, ᱟᱨ ᱩᱱᱤ ᱜᱮ ᱡᱚᱛᱚ ᱠᱷᱨᱤᱥᱴᱟᱱ ᱨᱮ ᱩᱱᱤ ᱞᱮ ᱫᱮᱣᱟ ᱥᱮᱣᱟᱣᱟᱭ ᱠᱟᱱᱟ᱾ ᱟᱨ ᱚᱱᱟ ᱦᱚᱸ ᱵᱩᱡᱷᱟᱹᱣ ᱠᱟᱜ ᱢᱮ ᱡᱮ ᱟᱞᱮ ᱫᱚ ᱵᱤᱫᱮᱥ ᱨᱮᱱ ᱫᱮᱣᱛᱟ ᱫᱚ ᱟᱞᱚᱯᱮ ᱞᱮᱠᱷᱟ ᱠᱚ ᱛᱟᱞᱮᱭᱟ, ᱟᱞᱮ ᱫᱚ ᱜᱚᱴᱟ ᱚᱞ ᱣᱟᱨᱞᱰ ᱨᱮᱱ ᱤᱥᱚᱨ ᱠᱟᱱᱟᱭ, ᱟᱨ ᱩᱱᱤ ᱫᱚ ᱫᱮᱣᱛᱟ ᱫᱚᱭ ᱵᱟᱝ ᱠᱟᱱᱟ᱾ ᱥᱤᱨᱤᱯ ᱟᱢ ᱜᱮᱢ ᱢᱟᱱᱟᱣ ᱫᱮ ᱠᱟᱱᱟ ᱩᱱᱤ ᱫᱮᱣᱛᱟ, ᱚᱠᱚᱭ ᱫᱚ ᱱᱚᱣᱟ ᱥᱟᱱᱛᱟᱲ ᱨᱮᱱ ᱜᱮ ᱵᱟᱝ ᱠᱟᱱᱟᱭ᱾ ᱱᱚᱣᱟ ᱛᱤᱱ ᱦᱟᱹᱵᱤᱡ ᱵᱚᱭᱦᱟ ᱵᱟᱵᱚᱱ ᱦᱩᱫᱤᱥᱟ᱾ ᱚᱱᱟ ᱫᱚ ᱪᱮᱫ ᱢᱮᱱᱮᱫ ᱠᱟᱱ, ᱞᱟᱦᱟᱨᱮ ᱦᱩᱫᱤᱥ ᱞᱟᱦᱟᱭ ᱢᱮ, ᱟᱨ ᱵᱟᱝᱠᱷᱟᱡ ᱱᱚᱣᱟ ᱠᱚ ᱵᱟᱵᱚᱱ ᱦᱩᱫᱤᱥ ᱛᱤᱭᱳᱜ ᱞᱮᱠᱷᱟᱡ ᱟᱹᱣᱲᱤ ᱥᱟᱹᱣᱲᱤ ᱨᱚᱲ ᱜᱤᱰᱤ ᱠᱟᱜ ᱫᱚ ᱪᱮᱫ ᱞᱟᱵᱷ ᱦᱩᱭᱩᱜᱼᱟ ᱵᱟᱝ? ᱚᱱᱟᱛᱮ ᱦᱩᱫᱤᱥ ᱞᱟᱦᱟᱭ ᱡᱟᱹᱨᱩᱲᱟ, ᱪᱮᱫ ᱠᱟᱱᱟ ᱵᱟᱝ ᱠᱟᱱᱟ᱾ ᱟᱵᱚ ᱥᱚᱢᱟᱡᱽ ᱨᱮᱱ ᱜᱟᱸᱰᱟᱨ ᱚᱠᱚᱭ ᱠᱟᱱᱟ ᱠᱚ? ᱟᱵᱚ ᱥᱚᱢᱟᱡᱽ ᱨᱮᱱ ᱜᱟᱸᱰᱟᱨ ᱫᱚ ᱟᱢ ᱠᱟᱱᱟᱢ, ᱟᱨ ᱟᱢ ᱜᱮ ᱫᱟᱠᱟ ᱡᱚᱢ ᱵᱟᱫ ᱠᱟᱛᱮ ᱥᱮᱭᱟ ᱠᱟᱴᱮᱢ ᱡᱚᱢ ᱵᱟᱲᱟᱭᱟ᱾ ᱪᱮᱫᱟᱜ ᱡᱮ ᱥᱮᱭᱟ ᱠᱟᱴ ᱵᱟᱢ ᱧᱟᱢᱮᱫ ᱠᱷᱟᱹᱛᱤᱨ ᱛᱮ ᱟᱢ ᱫᱚ ᱥᱟᱱᱛᱟᱞ ᱥᱚᱢᱟᱡᱽ ᱮᱢ ᱡᱚᱢᱮᱢ ᱜᱚᱴᱟᱣ ᱠᱟᱫᱟ᱾ ᱚᱱᱟᱛᱮ ᱟᱢ ᱫᱚ ᱥᱟᱱᱛᱟᱞ ᱥᱚᱢᱟᱡᱽ ᱨᱮᱱ ᱜᱟᱸᱰᱟᱨ ᱠᱟᱱᱟᱢ᱾ ᱟᱵᱚᱣᱟᱜ ᱥᱚᱢᱟᱡᱽ ᱫᱚ ᱚᱠᱚᱭ ᱥᱟᱹᱜᱩᱡ ᱵᱟᱹᱜᱩᱡ ᱠᱮᱫᱟ? ᱟᱵᱚᱣᱟᱜ ᱥᱚᱢᱟᱡᱽ ᱫᱚ ᱟᱢ ᱜᱮᱢ ᱥᱩᱜᱩᱡ ᱵᱩᱜᱩᱡ ᱠᱮᱫᱟ᱾ ᱮᱱᱛᱮ ᱟᱢ ᱫᱚ ᱵᱚᱭᱦᱟ ᱦᱚᱸ ᱟᱨ ᱪᱤᱞᱤ ᱦᱚᱸ ᱵᱟᱢ ᱧᱮᱞ ᱩᱨᱩᱢᱮᱫ ᱠᱚᱣᱟ, ᱚᱱᱟ ᱤᱭᱟᱹᱛᱮ ᱟᱢ ᱜᱮ ᱥᱩᱜᱩᱡ ᱵᱩᱜᱩᱡ ᱤᱡ ᱫᱚ᱾ ᱟᱵᱚᱨᱮᱱ ᱥᱚᱢᱟᱡᱽ ᱱᱩᱠᱩ ᱢᱤᱥᱚᱱ ᱨᱮᱱ ᱦᱚᱲ ᱠᱚ ᱥᱟᱹᱜᱩᱡ ᱵᱟᱹᱜᱩᱡ ᱪᱟᱵᱟ ᱠᱮᱫᱟ᱾ ᱟᱵᱚᱣᱟᱜ ᱥᱚᱢᱟᱡᱽ ᱱᱩᱜᱼᱩ ᱱᱩᱭ ᱥᱩᱱᱤᱞ ᱥᱚᱨᱮᱱ ᱜᱮ ᱠᱷᱨᱤᱥᱴᱟᱱᱟᱜ ᱥᱚᱢᱟᱡᱽ ᱫᱚᱭ ᱥᱩᱜᱩᱡ ᱵᱩᱜᱩᱡ ᱪᱟᱵᱟ ᱠᱮᱫᱟᱭ᱾ ᱢᱤᱥᱚᱱ ᱨᱮᱱ ᱦᱚᱲ ᱠᱚ ᱥᱟᱹᱜᱩᱡ ᱵᱟᱹᱜᱩᱡ ᱟᱠᱟᱫ ᱵᱚᱭᱦᱟᱧ ᱞᱟᱹᱭ ᱟᱯᱮ ᱠᱟᱱᱟ᱾ ᱟᱨᱮ ᱣᱟᱦ ᱨᱮ ᱣᱟᱦ, ᱤᱥᱟᱹᱭ ᱦᱚᱲ ᱠᱚ ᱥᱩᱜᱩᱡ ᱵᱩᱜᱩᱡ ᱠᱟᱜᱼᱟ ᱥᱚᱢᱟᱡᱽ ᱢᱟ ᱵᱟᱝ? ᱱᱚᱰᱮ ᱠᱷᱟᱹᱴᱤ ᱛᱮ ᱵᱩᱡᱷᱟᱹᱣ ᱞᱮᱢ, ᱥᱩᱜᱩᱡ ᱵᱩᱜᱩᱡ ᱫᱚᱢ ᱟᱢ ᱠᱟᱱᱟ᱾ ᱟᱨᱮᱢ ᱫᱚᱥ ᱵᱟᱲᱟᱭᱮᱫ ᱠᱚᱣᱟ ᱤᱥᱟᱹᱭ ᱦᱚᱲ᱾ ᱟᱢᱟᱜ ᱥᱚᱢᱟᱡᱽ ᱠᱷᱟᱹᱴᱤ ᱞᱮᱠᱟᱛᱮ ᱵᱟᱢ ᱪᱟᱞᱟᱣ ᱵᱟᱱᱟᱣ ᱫᱟ, ᱵᱟᱢ ᱧᱮᱞᱟᱜ ᱠᱟᱱᱟ, ᱵᱟᱢ ᱞᱩᱛᱩᱨᱟᱜ ᱠᱟᱱᱟ, ᱵᱟᱢ ᱟᱹᱭᱩᱨᱮᱫ ᱠᱚᱣᱟ, ᱵᱟᱢ ᱞᱟᱹᱭ ᱵᱩᱡᱷᱟᱹᱣ ᱠᱚ ᱠᱟᱱᱟ, ᱟᱨ ᱤᱥᱟᱹᱭ ᱦᱚᱲᱮᱢ ᱵᱚᱫᱱᱟᱢ ᱵᱟᱲᱟᱭᱮᱫ ᱠᱚᱣᱟ ᱦᱟᱱᱟ ᱱᱚᱣᱟ᱾ ᱢᱮᱱᱠᱷᱟᱱ ᱥᱩᱜᱩᱡ ᱵᱩᱜᱩᱡ ᱫᱚᱢ ᱟᱢ ᱠᱟᱱᱟ, ᱟᱨ ᱱᱚᱰᱮ ᱫᱚ ᱤᱥᱟᱹᱭ ᱦᱚᱲᱮᱢ ᱫᱚᱥᱮᱫ ᱠᱚᱣᱟ᱾ ᱢᱮᱱᱠᱷᱟᱱ ᱟᱢ ᱴᱷᱮᱱ ᱫᱚᱥ ᱢᱮᱱᱟᱜ, ᱚᱱᱟ ᱫᱚ ᱤᱥᱟᱹᱭ ᱦᱚᱲᱮᱢ ᱵᱚᱫᱱᱟᱢᱮᱫ ᱠᱚᱣᱟ, ᱵᱟᱝᱢᱟ ᱵᱚᱞᱮ ᱤᱥᱟᱹᱭ ᱦᱚᱲ ᱠᱚ ᱥᱩᱜᱩᱡ ᱵᱩᱜᱩᱡ ᱟᱠᱟᱫᱟ᱾ ᱞᱟᱹᱭ ᱟᱯᱮ ᱠᱟᱱᱟ᱾ ᱟᱨᱮ ᱡᱟᱦᱟᱸ ᱛᱤᱱᱟᱹᱜ ᱜᱮᱢ ᱞᱟᱹᱭ ᱟᱨ ᱡᱟᱦᱟᱸ ᱛᱤᱱᱟᱹᱜ ᱜᱮᱢ ᱡᱟᱦᱟᱸ ᱞᱮᱠᱟᱭ, ᱟᱢᱟᱜ ᱢᱚᱪᱟ ᱠᱷᱚᱱ ᱩᱰᱩᱠᱚᱜ ᱠᱟᱱ ᱱᱚᱣᱟ ᱠᱚ ᱠᱟᱛᱷᱟ ᱫᱚ ᱦᱟᱲᱦᱟᱫ ᱠᱟᱛᱷᱟ ᱠᱚ ᱠᱟᱱᱟ, ᱟᱨ ᱱᱚᱣᱟ ᱦᱟᱲᱦᱟᱫ ᱠᱟᱛᱷᱟ ᱫᱚ ᱦᱮᱲᱮᱢ ᱠᱟᱛᱷᱟ ᱨᱮ ᱵᱟᱝ ᱡᱩᱨᱤᱜᱼᱟ ᱟᱨ ᱥᱮ ᱵᱟᱝ ᱢᱤᱞᱟᱹᱜᱼᱟ᱾ ᱚᱱᱟ ᱤᱭᱟᱹᱛᱮ ᱤᱧ ᱟᱢᱤᱧ ᱢᱮᱛᱟᱢ ᱠᱟᱱᱟ, ᱱᱚᱣᱟ ᱠᱚ ᱥᱟᱱᱟᱢ ᱠᱟᱛᱷᱟ ᱟᱢ ᱪᱮᱫ ᱞᱟᱦᱟᱭ ᱢᱮ ᱟᱨ ᱛᱟᱨ ᱯᱮᱥᱚᱛᱮᱢ ᱨᱚᱲᱟ ᱱᱚᱣᱟ ᱠᱚᱨᱮ ᱫᱚ, ᱟᱨ ᱵᱟᱝᱠᱷᱟᱡ ᱟᱢᱟᱜ ᱠᱟᱛᱷᱟ ᱫᱚ ᱵᱮᱠᱟᱨ ᱜᱮᱭᱟ᱾ ᱟᱨ ᱚᱠᱟᱢ ᱞᱟᱹᱭ ᱠᱚ ᱠᱟᱱ ᱱᱚᱣᱟ ᱠᱚ ᱠᱟᱛᱷᱟ ᱫᱚ ᱟᱹᱣᱲᱤᱭᱟᱜ ᱜᱮᱭᱟ, ᱟᱨ ᱟᱢᱟᱜ ᱞᱟᱹᱭ ᱞᱮᱠᱟᱛᱮ ᱩᱱᱠᱩ ᱠᱚ ᱟᱸᱡᱚᱢᱮᱫ ᱠᱟᱱ ᱩᱱᱠᱩ ᱦᱚᱸ ᱟᱹᱣᱲᱤᱭᱟᱜ ᱜᱮᱠᱚ ᱪᱮᱫᱟ ᱦᱟᱸᱜ᱾ ᱚᱱᱟ ᱤᱭᱟᱹᱛᱮᱧ ᱢᱮᱛᱟᱢ ᱠᱟᱱᱟ, ᱢᱟᱲᱟᱝ ᱨᱮ ᱪᱮᱫ ᱠᱟᱛᱮ ᱩᱱᱠᱩ ᱢᱮᱛᱟᱣ ᱠᱚᱢ ᱟᱨ ᱡᱚᱛᱚ ᱦᱚᱲᱮᱢ ᱵᱩᱡᱷᱟᱹᱣ ᱫᱟᱲᱮᱣᱟᱭᱟ᱾ ᱮᱴᱟᱜ ᱡᱟᱹᱛ ᱨᱮ ᱵᱟᱯᱞᱟ ᱠᱚ ᱪᱮᱫ ᱟᱫ ᱵᱚᱱᱟ᱾ ᱟᱞᱮ ᱢᱟ ᱛᱚᱵᱮ ᱥᱟᱱᱛᱟᱞ ᱥᱟᱱᱛᱟᱞ ᱜᱮᱞᱮ ᱵᱟᱯᱞᱟᱜ ᱠᱟᱱ, ᱚᱠᱟᱨᱮᱢ ᱧᱮᱞ ᱠᱮᱫ ᱠᱚᱣᱟ ᱮᱴᱟᱜ ᱡᱟᱹᱛ ᱨᱮᱫᱚ? ᱮᱴᱟᱜ ᱫᱷᱚᱨᱚᱢ ᱥᱮᱫ ᱪᱟᱞᱟᱜ ᱠᱚ ᱢᱮᱛᱟᱫ ᱵᱚᱱᱟ᱾ ᱟᱨᱮ ᱚᱠᱚᱭ ᱢᱮᱛᱟᱢ ᱠᱟᱱᱟ ᱮᱴᱟᱜ ᱥᱮᱫ ᱪᱟᱞᱟᱜ ᱫᱚ, ᱮᱴᱟᱜ ᱫᱷᱚᱨᱚᱢ ᱨᱮ ᱪᱟᱞᱟᱜ ᱫᱚ? ᱮᱱᱛᱮ ᱟᱢ ᱚᱠᱟᱨᱮ ᱢᱮᱱᱟᱢ ᱚᱱᱟ ᱨᱮᱜᱮ ᱛᱟᱦᱮᱱ ᱢᱮᱭᱟ᱾ ᱚᱠᱚᱭ ᱞᱟᱹᱭᱟᱢ ᱠᱟᱱᱟ ᱟᱨ ᱚᱠᱚᱭ ᱢᱮᱛᱟᱢ ᱠᱟᱱᱟ ᱱᱚᱣᱟ ᱠᱚ ᱠᱟᱛᱷᱟ ᱫᱚ? ᱟᱢ ᱜᱮᱢ ᱨᱚᱲᱮᱫ ᱠᱟᱱᱟ, ᱢᱮᱱᱠᱷᱟᱱ ᱟᱞᱮ ᱫᱚ ᱵᱟᱞᱮ ᱢᱮᱛᱟᱢ ᱠᱟᱱᱟ ᱱᱚᱣᱟ ᱠᱚᱫᱚ᱾ ᱮᱴᱟᱜ ᱫᱷᱚᱨᱚᱢ ᱵᱚᱱ ᱠᱚ ᱪᱮᱫ ᱟᱫ ᱵᱚᱱᱟ᱾ ᱟᱢ ᱪᱤᱠᱟᱛᱮᱢ ᱞᱟᱹᱭ ᱫᱟᱲᱮᱭᱟᱜ ᱠᱟᱱᱟ ᱟᱞᱮ ᱫᱚ ᱮᱴᱟᱜ ᱫᱷᱚᱨᱚᱢ ᱨᱮᱭᱟᱜ ᱞᱮ ᱪᱮᱫ ᱟᱠᱟᱫ ᱠᱚᱣᱟ ᱢᱮᱱᱛᱮ? ᱥᱮ ᱟᱢ ᱴᱷᱮᱱ ᱥᱟᱹᱵᱩᱛ ᱢᱮᱱᱟᱜᱼᱟ? ᱡᱩᱫᱤ ᱥᱟᱹᱵᱩᱛ ᱢᱮᱱᱟᱜ ᱠᱷᱟᱡ ᱫᱚ ᱩᱫᱩᱜ ᱢᱮ, ᱛᱚᱵᱮ ᱟᱞᱮ ᱦᱚᱸᱞᱮ ᱯᱟᱹᱛᱭᱟᱹᱜᱼᱟ ᱡᱮ ᱮᱴᱟᱜ ᱫᱷᱚᱨᱚᱢ ᱞᱮ ᱪᱮᱫ ᱟᱠᱟᱫ ᱠᱚᱣᱟ ᱢᱮᱱᱛᱮ᱾ ᱟᱨ ᱡᱩᱫᱤ ᱥᱟᱹᱵᱩᱛ ᱵᱟᱢ ᱮᱢ ᱫᱟᱲᱮᱭᱟᱜ ᱠᱷᱟᱡ, ᱱᱚᱣᱟ ᱠᱚ ᱥᱟᱱᱟᱢ ᱠᱟᱛᱷᱟ ᱟᱞᱮ ᱞᱟᱹᱜᱤᱫ ᱡᱚᱛᱚ ᱜᱮ ᱵᱮᱠᱟᱨ ᱜᱮᱭᱟ᱾ ᱮᱴᱟᱜ ᱡᱟᱹᱛ ᱨᱮ ᱵᱟᱯᱞᱟᱜ ᱠᱚ ᱪᱮᱫ ᱟᱫ ᱵᱚᱱᱟ᱾ ᱚᱠᱚᱭ ᱪᱮᱫ ᱟᱫ ᱵᱚᱱᱟ? ᱱᱩᱠᱩ ᱯᱷᱟᱫᱟᱨ᱾ ᱮᱴᱟᱜ ᱡᱟᱹᱛ ᱨᱮ ᱵᱟᱯᱞᱟᱜ ᱞᱟᱹᱜᱤᱫ ᱯᱷᱟᱫᱟᱨ ᱫᱚ ᱵᱟᱭ ᱞᱟᱹᱭ ᱟᱞᱮ ᱠᱟᱱᱟ ᱥᱮ ᱵᱟᱭ ᱞᱟᱹᱭ ᱟᱵᱚᱱ ᱠᱟᱱᱟ᱾ ᱱᱩᱠᱩᱣᱟᱜ ᱟᱠᱚᱣᱟᱜ ᱠᱟᱹᱢᱤ ᱠᱟᱱᱟ, ᱚᱱᱟ ᱤᱭᱟᱹᱛᱮ ᱟᱠᱚ ᱠᱚ ᱠᱟᱹᱢᱤᱭᱟ᱾ ᱢᱮᱱᱠᱷᱟᱱ ᱵᱟᱫ ᱵᱟᱹᱠᱤ ᱡᱚᱛᱚ ᱠᱟᱹᱢᱤ ᱫᱚ ᱢᱟᱹᱡᱷᱤ ᱯᱟᱨᱟᱱᱤᱠ ᱴᱚᱞᱟ ᱨᱮᱱ ᱠᱚᱠᱚ ᱠᱟᱹᱢᱤᱭᱟ᱾ ᱡᱮᱦᱮᱛᱩ ᱠᱚ ᱢᱮᱱ ᱠᱮᱭᱟ ᱢᱟᱹᱡᱷᱤ ᱯᱟᱨᱟᱱᱤᱠ ᱦᱟᱯᱲᱟᱢ ᱠᱚ ᱢᱮᱱᱟᱜ ᱠᱚᱣᱟ, ᱱᱩᱠᱩ ᱠᱚᱜᱮ ᱠᱚ ᱠᱟᱹᱢᱤᱭᱟ᱾ ᱮᱴᱟᱜ ᱡᱟᱹᱛ ᱨᱮ ᱵᱟᱯᱞᱟᱜ ᱟᱨ ᱵᱟᱝ ᱵᱟᱯᱞᱟᱜ ᱫᱚ ᱱᱩᱠᱩ ᱜᱮᱠᱚ ᱵᱟᱰᱟᱭᱟ ᱡᱚᱛᱚ᱾ ᱮᱱᱦᱚᱸ ᱯᱷᱟᱫᱟᱨ ᱫᱚ ᱮᱴᱟᱜ ᱡᱟᱹᱛ ᱨᱮ ᱵᱟᱯᱞᱟᱜ ᱫᱚ ᱵᱟᱭ ᱪᱮᱫ ᱟᱠᱟᱫ ᱵᱚᱱᱟ᱾ ᱛᱚ ᱟᱸᱡᱚᱢ ᱠᱮᱫᱟ ᱵᱚᱱ ᱱᱩᱭ ᱥᱩᱱᱤᱞ ᱥᱚᱨᱮᱱ ᱟᱭᱟᱜ ᱢᱚᱪᱟ ᱠᱷᱚᱱ ᱦᱟᱲᱦᱟᱫ ᱠᱟᱛᱷᱟ ᱠᱚ ᱩᱰᱩᱠᱚᱜ ᱠᱟᱱᱟ, ᱟᱨ ᱱᱩᱭᱟᱜ ᱠᱟᱛᱷᱟ ᱨᱮᱫᱚ ᱢᱤᱫᱴᱮᱡ ᱜᱟᱱ ᱦᱚᱸ ᱥᱤᱵᱤᱞ ᱠᱟᱛᱷᱟ ᱫᱚ ᱵᱟᱹᱱᱩᱜᱼᱟ, ᱡᱚᱛᱚ ᱜᱮ ᱦᱟᱲᱦᱟᱫ ᱠᱟᱛᱷᱟ ᱠᱟᱱᱟ᱾ ᱪᱮᱫᱟᱜ ᱮᱱᱛᱮᱧ ᱢᱮᱱ ᱫᱟᱲᱮᱭᱟᱜ ᱠᱟᱱᱟ, ᱱᱩᱭ ᱴᱷᱮᱡ ᱚᱠᱟ ᱥᱟᱹᱵᱩᱛ ᱦᱚᱸ ᱵᱟᱹᱱᱩᱜᱼᱟ ᱟᱨ ᱟᱹᱣᱲᱤ ᱥᱟᱹᱣᱲᱤ ᱨᱚᱲ ᱜᱤᱰᱤ ᱠᱟᱜ ᱠᱟᱱᱟ, ᱟᱨ ᱚᱱᱟ ᱠᱟᱛᱷᱟ ᱫᱚ ᱚᱠᱟ ᱠᱟᱪ ᱨᱮᱦᱚᱸ ᱵᱟᱝ ᱡᱚᱡᱟᱜᱼᱟ᱾ ᱪᱮᱫᱟᱜ ᱮᱱᱛᱮ ᱧᱮᱞᱟᱵᱚᱱ ᱡᱚᱛᱚ ᱵᱚᱭᱦᱟ ᱜᱮ ᱟᱵᱚ ᱫᱚ ᱵᱚᱭᱦᱟ ᱢᱮᱱ ᱠᱟᱛᱮ ᱵᱚᱱ ᱞᱮᱠᱷᱟᱜ ᱠᱟᱱᱟ ᱟᱨ ᱥᱮᱵᱚᱱ ᱵᱚᱭᱦᱟ ᱠᱚ ᱠᱟᱱᱟ, ᱟᱨ ᱚᱱᱟ ᱤᱭᱟᱹᱛᱮ ᱢᱤᱫ ᱮᱴᱟᱜ ᱫᱷᱚᱨᱚᱢ, ᱢᱤᱢᱤᱫᱟᱜ ᱫᱷᱚᱨᱚᱢ ᱫᱚ ᱪᱮᱫᱟᱜ ᱵᱚᱱ ᱱᱤᱥᱲᱟᱹᱣᱟ? ᱮᱱᱛᱮ ᱚᱠᱟᱨᱮ ᱢᱮᱱᱟᱢᱟ ᱚᱱᱟ ᱨᱮᱜᱮ ᱵᱚᱱ ᱛᱟᱦᱮᱱ ᱢᱟ᱾ ᱢᱮᱱᱠᱷᱟᱱ ᱱᱩᱭ ᱫᱚ ᱤᱥᱟᱹᱭ ᱦᱚᱲᱟᱜ ᱫᱷᱚᱨᱚᱢᱮ ᱵᱚᱫᱱᱟᱢ ᱫᱟ ᱥᱮ ᱤᱥᱟᱹᱭ ᱦᱚᱲ ᱦᱟᱱᱟ ᱱᱚᱣᱟᱭ ᱫᱩᱥᱤᱭᱮᱫ ᱠᱚ ᱠᱟᱱᱟ᱾ ᱚᱱᱟ ᱤᱭᱟᱹᱛᱮᱧ ᱢᱮᱛᱟ ᱵᱚᱱ ᱠᱟᱱᱟ ᱢᱟᱹᱥᱤ ᱥᱚᱢᱟᱡᱽ ᱨᱮᱱ ᱠᱚ, ᱱᱩᱭᱟᱜ ᱠᱟᱛᱷᱟ ᱛᱮ ᱟᱞᱚᱵᱚᱱ ᱵᱩᱞᱟᱹᱜ ᱢᱟ, ᱟᱨ ᱵᱟᱝᱠᱷᱟᱱ ᱠᱚ ᱜᱷᱟᱰᱞᱟᱜ ᱨᱮᱵᱚᱱ ᱧᱩᱨᱦᱟᱹ ᱞᱮᱱᱠᱷᱟᱱ ᱟᱹᱰᱤ ᱢᱩᱥᱠᱤᱞ ᱦᱩᱭᱩᱜᱼᱟ᱾ ᱛᱚᱵᱮ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞ ᱫᱟᱲᱮᱭᱟᱫᱟ ᱟᱨ ᱥᱮᱵᱚᱱ ᱵᱩᱡᱷᱟᱹᱣ ᱫᱟᱲᱮᱭᱟᱫᱟ ᱞᱟᱹᱜᱤᱫ ᱛᱮ ᱤᱧ ᱥᱮᱫ ᱠᱷᱚᱱ ᱟᱭᱢᱟ ᱥᱟᱨᱦᱟᱣ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ ᱟᱨ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ᱾